ᱜᱟᱛᱮ ᱠᱚ, ᱚᱱᱠᱟ ᱢᱟ ᱟᱹᱰᱤ ᱜᱟᱱ ᱫᱤᱥᱚᱢ ᱵᱤᱥᱚᱭ ᱛᱮᱯᱮ ᱵᱟᱲᱟᱭ ᱟᱠᱟᱫ ᱜᱮᱭᱟ᱾ ᱛᱮᱦᱮᱧ ᱢᱤᱫᱴᱟᱝ ᱚᱱᱠᱟ ᱢᱤᱫᱴᱟᱝ ᱫᱤᱥᱚᱢ ᱵᱤᱥᱚᱭ ᱛᱤᱧ ᱞᱟᱹᱭ ᱟᱵᱚᱱᱟ, ᱡᱟᱦᱟᱸ ᱪᱮ ᱟᱸᱡᱚᱢ ᱟᱠᱟᱫ ᱠᱷᱟᱱ ᱯᱮ ᱪᱟᱞᱟᱜ ᱥᱟᱱᱟ ᱩᱛᱟᱹᱨ ᱜᱚᱫ ᱯᱮᱭᱟ᱾ ᱦᱚᱸ ᱜᱟᱛᱮ ᱠᱚ, ᱚᱸᱰᱮ ᱯᱮ ᱧᱮᱞ ᱫᱟᱲᱮᱭᱟᱜᱼᱟ ᱩᱥᱩᱞ ᱩᱥᱩᱞ ᱵᱩᱨᱩ, ᱡᱚᱛᱚ ᱠᱷᱚᱱ ᱪᱚᱴ ᱠᱷᱚᱱ ᱞᱤᱸᱜᱤ ᱟᱬᱜᱚᱱ ᱡᱷᱟᱨᱱᱟ, ᱵᱟᱦᱟ ᱵᱟᱜᱟᱱ ᱟᱨ ᱡᱚᱛᱚ ᱠᱷᱚᱱ ᱪᱮᱨᱦᱟ ᱪᱮᱨᱦᱟ ᱠᱩᱲᱤ᱾ ᱚᱱᱟ ᱥᱟᱶᱛᱮ ᱵᱟᱭᱤᱠ ᱨᱮ 29 ᱴᱟᱠᱟ ᱞᱤᱴᱚᱨ ᱛᱮ ᱯᱮᱴᱨᱳᱞ ᱦᱚᱸᱯᱮ ᱫᱩᱞ ᱫᱟᱲᱮᱭᱟᱜᱼᱟ᱾ ᱱᱚᱰᱮ ᱚᱱᱠᱟᱱ ᱡᱟᱭᱜᱟ ᱦᱚᱸ ᱢᱤᱫᱴᱟᱝ ᱢᱮᱱᱟᱜᱼᱟ, ᱡᱟᱦᱟᱸ ᱪᱮ ᱥᱚᱠᱛᱚᱭ ᱦᱩᱰᱩᱨᱟ ᱟᱨ ᱴᱷᱮᱨᱮ ᱧᱩᱨᱟ᱾ ᱟᱨ ᱚᱱᱠᱟ ᱦᱚᱸ ᱨᱟᱥᱛᱟ ᱢᱮᱱᱟᱜᱼᱟ, ᱚᱱᱠᱟᱛᱮ ᱪᱟᱞᱟᱜ ᱫᱚ ᱡᱚᱢ ᱨᱟᱡᱟ ᱴᱷᱮᱱ ᱪᱟᱞᱟᱜ ᱥᱚᱢᱟᱱ ᱵᱩᱡᱷᱟᱹᱜᱼᱟ᱾ ᱛᱚᱵᱮ ᱪᱮᱫ ᱫᱤᱥᱚᱢ ᱠᱟᱱᱟ ᱱᱚᱣᱟ ᱫᱚ, ᱪᱚᱞᱚ ᱵᱚ ᱵᱟᱲᱟᱭ ᱞᱮᱜᱮ᱾ ᱜᱟᱛᱮ ᱠᱚ, ᱟᱵᱚ ᱫᱚᱵᱚ ᱜᱟᱞᱢᱟᱨᱟᱜ ᱠᱟᱱᱟ ᱵᱷᱮᱱᱮᱡᱩᱭᱮᱞᱟ ᱫᱤᱥᱚᱢ ᱵᱤᱥᱚᱭ ᱛᱮ᱾ ᱛᱚᱵᱮ ᱵᱮᱥ ᱠᱚᱡ ᱫᱩᱲᱩᱵ ᱴᱷᱤᱠᱚᱜ ᱯᱮ, ᱵᱷᱮᱱᱮᱡᱩᱭᱮᱞᱟ ᱟᱹᱰᱤ ᱱᱟᱯᱟᱭ ᱫᱤᱥᱚᱢ ᱵᱤᱥᱚᱭ ᱛᱮᱵᱚ ᱵᱟᱲᱟᱭ ᱧᱟᱢ ᱞᱮᱜᱮ᱾ ᱜᱟᱛᱮ ᱠᱚ, ᱵᱷᱮᱱᱮᱡᱩᱭᱮᱞᱟ ᱫᱚ ᱫᱚᱠᱠᱷᱤᱬ ᱟᱢᱮᱨᱤᱠᱟ ᱢᱚᱦᱟᱫᱮᱥ ᱨᱮᱭᱟᱜ ᱢᱤᱫᱴᱟᱝ ᱫᱤᱥᱚᱢ ᱠᱟᱱᱟ᱾ ᱱᱚᱣᱟ ᱫᱤᱥᱚᱢ ᱫᱚ ᱯᱷᱮᱢᱚᱥᱟ ᱠᱨᱩᱰ ᱚᱭᱮᱞ ᱞᱟᱹᱜᱤᱫ, ᱢᱮᱱᱫᱚ ᱯᱮᱴᱨᱳᱞ ᱰᱤᱡᱮᱞ ᱞᱟᱹᱜᱤᱫ᱾ ᱟᱨ ᱱᱚᱣᱟ ᱠᱟᱨᱵᱟᱨ ᱫᱚ 2000 ᱢᱚᱥᱤᱦᱟ ᱠᱷᱚᱱ ᱜᱮ ᱮᱛᱚᱦᱚᱵ ᱟᱠᱟᱱᱟ᱾ ᱟᱨ ᱱᱚᱣᱟ ᱜᱮ ᱱᱚᱣᱟ ᱫᱤᱥᱚᱢ ᱨᱮᱭᱟᱜ ᱢᱮᱱ ᱤᱱᱠᱚᱢ ᱥᱳᱨᱥ ᱫᱚ᱾ ᱟᱨ ᱱᱚᱰᱮ ᱜᱮᱯᱮ ᱧᱮᱞ ᱫᱟᱲᱮᱭᱟᱜᱼᱟ ᱮᱱᱰᱤᱡᱽ ᱢᱟᱣᱩᱱᱴᱮᱱ ᱟᱨ ᱟᱢᱟᱡᱚᱱ ᱵᱩᱨᱩ ᱦᱚᱸ᱾ ᱱᱚᱣᱟ ᱫᱤᱥᱚᱢ ᱨᱮᱭᱟᱜ ᱚᱯᱷᱤᱥᱤᱭᱟᱞ ᱧᱩᱛᱩᱢ ᱫᱚ ᱦᱩᱭᱩᱜ ᱠᱟᱱᱟ ᱨᱤᱯᱟᱵᱽᱞᱤᱠ ᱚᱯᱷ ᱵᱷᱮᱱᱮᱡᱩᱭᱮᱞᱟ᱾ ᱱᱚᱣᱟ ᱨᱮᱭᱟᱜ ᱯᱩᱨᱩᱵ ᱱᱟᱠᱷᱟ ᱨᱮᱫᱚ ᱢᱮᱱᱟᱜᱼᱟ ᱜᱩᱭᱟᱱᱟ, ᱫᱚᱠᱠᱷᱤᱬ ᱨᱮ ᱵᱨᱟᱡᱤᱞ, ᱯᱚᱥᱪᱤᱢ ᱨᱮ ᱠᱚᱞᱚᱢᱵᱤᱭᱟ ᱟᱨ ᱩᱛᱛᱚᱨ ᱨᱮᱫᱚ ᱠᱟᱨᱟᱵᱤᱭᱟᱱ ᱥᱟᱜᱚᱨ ᱟᱨ ᱟᱴᱞᱟᱱᱴᱤᱠ ᱢᱚᱦᱟᱥᱟᱜᱚᱨ ᱛᱮ ᱮᱥᱮᱫ ᱟᱠᱟᱱᱟ᱾ ᱨᱟᱡᱽᱫᱷᱟᱱᱤ ᱫᱚ ᱦᱩᱭᱩᱜ ᱠᱟᱱᱟ ᱠᱟᱨᱟᱠᱟᱥ ᱟᱨ ᱱᱚᱰᱮ ᱫᱚ ᱫᱤᱱ ᱜᱮ ᱴᱩᱨᱤᱥᱴ ᱠᱚᱣᱟᱜ ᱵᱷᱤᱲ ᱛᱟᱦᱮᱸ ᱠᱚᱜᱼᱟ᱾ ᱱᱚᱣᱟ ᱫᱤᱥᱚᱢ ᱨᱮ ᱯᱟᱠᱷᱟᱯᱟᱠᱷᱤ 2 ᱠᱳᱴᱤ 84 ᱞᱟᱠᱷ ᱦᱚᱲᱟᱜ ᱚᱲᱟᱜ ᱢᱮᱱᱟᱜᱼᱟ᱾ 2 ᱥᱠᱚᱭᱟᱨ ᱠᱤᱞᱳᱢᱤᱴᱟᱨ ᱨᱮ 32 ᱦᱚᱲ ᱟᱛᱮ ᱵᱚ ᱧᱟᱢ ᱠᱚᱣᱟ᱾ ᱱᱚᱣᱟ ᱫᱤᱥᱚᱢ ᱨᱮ ᱚᱯᱷᱤᱥᱤᱭᱟᱞᱤ ᱞᱮᱝᱜᱩᱭᱮᱡᱽ ᱦᱤᱥᱟᱹᱵ ᱛᱮᱢᱟ ᱥᱯᱮᱱᱤᱥ ᱢᱮᱱᱟᱜᱼᱟ, ᱤᱠᱷᱟᱹᱱ ᱱᱚᱰᱮ ᱵᱤᱥᱛᱤ ᱫᱚ ᱱᱚᱰᱮᱱᱟᱜ ᱞᱳᱠᱟᱞ ᱵᱷᱟᱥᱟ ᱛᱮᱠᱚ ᱨᱚᱲᱟ᱾ ᱱᱚᱰᱮ ᱯᱟᱠᱷᱟᱯᱟᱠᱷᱤ 30ᱴᱤ ᱜᱟᱱ ᱫᱮᱥᱤ ᱵᱷᱟᱥᱟ ᱢᱮᱱᱟᱜᱼᱟ᱾ ᱯᱟᱞᱮ ᱯᱮ ᱵᱷᱟᱹᱵᱤᱭᱮᱫᱼᱟ ᱱᱚᱣᱟ ᱵᱷᱮᱱᱮᱡᱩᱭᱮᱞᱟ ᱨᱮ ᱥᱯᱮᱱ ᱟᱨ ᱥᱯᱮᱱᱤᱥ ᱵᱷᱟᱥᱟ ᱫᱚ ᱪᱮᱫᱟᱜ? ᱜᱟᱛᱮ ᱠᱚ, ᱱᱚᱣᱟ ᱠᱚ ᱵᱟᱲᱟᱭ ᱞᱟᱹᱜᱤᱫ ᱠᱷᱟᱱ ᱫᱚ ᱤᱛᱤᱦᱟᱥ ᱥᱮᱱ ᱪᱟᱞᱟᱜ ᱦᱩᱭ ᱟᱵᱚᱱᱟ᱾ ᱵᱷᱮᱱᱮᱡᱩᱭᱮᱞᱟ ᱫᱤᱥᱚᱢ ᱮᱛᱚᱦᱚᱵ ᱫᱚ 19 ᱥᱚᱛᱟᱵᱫᱤ ᱠᱷᱚᱱ ᱜᱮ ᱦᱩᱭ ᱟᱠᱟᱱᱟ, ᱡᱟᱦᱟᱸ ᱠᱚᱞᱚᱢᱵᱤᱭᱟ ᱨᱮᱫᱚ ᱩᱱ ᱡᱚᱦᱚᱜ ᱥᱯᱮᱱᱤᱥ ᱠᱚ ᱥᱟᱥᱚᱱᱮᱫ ᱛᱟᱦᱮᱸᱫ᱾ 5 ᱡᱩᱞᱟᱭ 1811 ᱨᱮ ᱠᱚᱞᱚᱢᱵᱤᱭᱟ ᱥᱣᱟᱫᱷᱤᱱ ᱮ ᱧᱟᱢ ᱠᱮᱫᱼᱟ ᱟᱨ ᱚᱱᱟ ᱛᱟᱭᱚᱢ 1840 ᱨᱮ ᱠᱚᱞᱚᱢᱵᱤᱭᱟ, ᱯᱟᱱᱟᱢᱟ, ᱤᱠᱩᱣᱟᱰᱚᱨ, ᱵᱷᱮᱱᱮᱡᱩᱭᱮᱞᱟ ᱞᱮᱠᱟ ᱱᱟᱣᱟ ᱱᱟᱣᱟ ᱫᱤᱥᱚᱢ ᱵᱮᱱᱟᱣ ᱮᱱᱟ᱾ ᱱᱤᱛᱚᱜ ᱡᱟᱦᱟᱸ ᱵᱷᱮᱱᱮᱡᱩᱭᱮᱞᱟ ᱫᱤᱥᱚᱢ ᱵᱚ ᱧᱮᱞᱮᱫᱼᱟ, ᱱᱚᱣᱟ ᱫᱚ 1498 ᱨᱮ ᱠᱷᱨᱤᱥᱴᱳᱯᱷᱚᱨ ᱠᱚᱞᱚᱢᱵᱚᱥ ᱮ ᱧᱟᱢ ᱟᱠᱟᱫᱼᱟ᱾ ᱩᱱ ᱡᱚᱦᱚᱜ ᱫᱚ ᱱᱚᱣᱟ ᱫᱚ ᱟᱧᱡᱟᱱ ᱡᱟᱭᱜᱟ ᱜᱮ ᱛᱟᱦᱮᱸ ᱠᱟᱱᱟ᱾ ᱫᱟᱨᱮ, ᱫᱷᱤᱨᱤ, ᱵᱩᱨᱩ, ᱪᱟᱹᱴᱟᱹᱱᱤ ᱟᱨ ᱡᱤᱵᱽ ᱡᱤᱭᱟᱹᱞᱤ ᱠᱚᱜᱮ ᱠᱚ ᱯᱮᱨᱮᱡ ᱞᱮᱱ ᱛᱟᱦᱮᱱᱟ᱾ ᱜᱟᱛᱮ ᱠᱚ, ᱨᱮᱞᱟᱢᱯᱟᱜᱳ ᱰᱮᱞ ᱠᱟᱴᱟᱴᱩᱢᱵᱳ ᱧᱩᱛᱩᱢ ᱯᱮ ᱟᱸᱡᱚᱢ ᱟᱠᱟᱫᱼᱟ? ᱵᱟᱝᱟ ᱪᱮᱫ ᱪᱚ? ᱜᱟᱛᱮ ᱠᱚ, ᱱᱚᱣᱟ ᱫᱚ ᱡᱚᱛᱚ ᱠᱷᱚᱱ ᱰᱮᱧᱡᱟᱨ ᱡᱟᱭᱜᱟ ᱠᱟᱱᱟ᱾ ᱱᱚᱰᱮ ᱡᱚᱛᱚ ᱥᱮᱨᱢᱟ 140 ᱠᱷᱚᱱ 160 ᱧᱤᱫᱟᱹ 1 ᱢᱤᱱᱤᱴ ᱨᱮ 16 ᱠᱷᱚᱱ 40 ᱫᱷᱟᱣ ᱴᱷᱮᱨ ᱧᱩᱨᱩᱜᱼᱟ᱾ ᱥᱟᱹᱨᱤᱜᱮ ᱢᱤᱫ ᱫᱷᱟᱣ ᱵᱟᱨ ᱫᱷᱟᱣ ᱫᱚ ᱵᱟᱝ, 100 ᱚᱠᱟ ᱫᱷᱟᱣ ᱪᱚᱝ 1000 ᱫᱷᱟᱣ ᱦᱚᱸ ᱴᱷᱮᱨ ᱧᱩᱨᱩᱜᱼᱟ᱾ ᱚᱱᱟ ᱠᱷᱟᱹᱛᱤᱨ ᱛᱮ ᱱᱚᱰᱮᱱ ᱠᱚ ᱦᱚᱲ ᱴᱷᱮᱨ ᱧᱩᱨ ᱛᱮ ᱟᱹᱰᱤ ᱜᱟᱱ ᱠᱚ ᱜᱚᱡ ᱟᱠᱟᱱᱟ᱾ ᱜᱟᱛᱮ ᱠᱚ, ᱠᱷᱟᱛᱨᱟ ᱥᱩᱢᱩᱝ ᱫᱚ ᱵᱟᱝᱟ, ᱪᱮᱨᱦᱟ ᱱᱚᱣᱟ ᱫᱤᱥᱚᱢ ᱨᱮ ᱢᱮᱱᱟᱜᱼᱟ᱾ ᱱᱚᱰᱮᱱ ᱠᱚ ᱠᱩᱲᱤ ᱪᱮ ᱥᱮᱸᱜᱮᱞ ᱞᱮᱠᱟ ᱜᱮᱠᱚ ᱧᱮᱞᱚᱜ᱾ ᱦᱮᱸᱫᱮ ᱦᱮᱸᱫᱮ ᱩᱵ, ᱮᱥᱮᱞ ᱦᱚᱲᱢᱚ, ᱟᱨᱟᱜ ᱞᱩᱴᱤ, ᱠᱩᱱᱟᱹᱢᱤ ᱪᱟᱸᱫᱚ ᱢᱩᱴᱷᱟᱹᱱ᱾ ᱥᱟᱹᱨᱤᱜᱮ ᱥᱮᱨᱢᱟ ᱠᱷᱚᱱ ᱠᱚ ᱟᱬᱜᱚ ᱦᱮᱡ ᱟᱠᱟᱱ ᱞᱮᱠᱟ ᱯᱮ ᱵᱷᱟᱹᱵᱤᱭᱟ᱾ ᱱᱚᱣᱟ ᱫᱚ ᱱᱚᱣᱟ ᱠᱷᱟᱹᱛᱤᱨᱤᱧ ᱞᱟᱹᱭ ᱟᱯᱮ ᱠᱟᱱᱟ, 7 Miss Universe, 6 Miss World, 9 Miss International, 2 Miss Earth, ᱡᱚᱛᱚ ᱛᱮ 24ᱴᱤ ᱤᱱᱴᱟᱨᱱᱮᱥᱱᱟᱞ ᱴᱟᱭᱴᱮᱞ ᱠᱚ ᱧᱟᱢ ᱟᱠᱟᱫᱼᱟ᱾ ᱜᱟᱛᱮ ᱠᱚ, ᱱᱚᱰᱮᱱ ᱠᱚ ᱠᱩᱲᱤ ᱪᱚᱨᱚᱠ ᱠᱟᱛᱮ ᱨᱮᱦᱚᱸ ᱟᱠᱚᱣᱟᱜ ᱢᱚᱱᱮ ᱨᱮ ᱜᱚᱨᱚᱵᱽ ᱜᱮ ᱵᱟᱹᱱᱩᱜᱼᱟ᱾ ᱡᱚᱛᱚ ᱦᱚᱲ ᱥᱟᱶ ᱜᱮᱠᱚ ᱨᱚᱲᱟ ᱟᱨ ᱡᱚᱛᱚ ᱦᱚᱲ ᱥᱟᱶ ᱜᱮᱠᱚ ᱡᱚᱴᱟᱜ᱾ ᱯᱷᱤᱴᱱᱮᱥ ᱪᱮᱛᱟᱱ ᱨᱮᱦᱚᱸ ᱟᱹᱰᱤ ᱡᱳᱨ ᱫᱷᱮᱭᱟᱱ ᱠᱚ ᱤᱫᱤ᱾ ᱡᱚᱛᱚ ᱠᱷᱚᱱ ᱥᱮᱛᱟᱜ ᱨᱮ ᱵᱮᱨᱮᱫ ᱟᱛᱮ ᱨᱟᱱᱤᱝ, ᱡᱚᱜᱤᱝ, ᱚᱱᱟ ᱠᱷᱟᱹᱛᱤᱨ ᱜᱮᱛᱚ ᱚᱠᱚᱭ 40 ᱚᱠᱚᱭ 22 ᱴᱷᱤᱠᱟᱹ ᱦᱚᱸ ᱢᱩᱥᱠᱤᱞ ᱜᱮᱭᱟ᱾ ᱪᱚᱞᱚ ᱛᱚᱵᱮ ᱱᱤᱛᱚᱜ ᱨᱤᱭᱮᱞ ᱵᱟᱦᱟ ᱯᱟᱹᱨᱤ ᱵᱚ ᱧᱮᱞ ᱧᱚᱜᱟ᱾ ᱚᱱᱠᱟ ᱢᱟ ᱦᱟᱡᱟᱨ ᱦᱟᱡᱟᱨ ᱵᱟᱦᱟ ᱯᱮ ᱧᱮᱞ ᱟᱠᱟᱫ ᱜᱮᱭᱟ, ᱥᱟᱲ ᱵᱟᱦᱟ ᱛᱟᱞᱟᱨᱮ ᱛᱤᱥ ᱜᱤᱫᱽᱨᱟᱹ ᱯᱮ ᱧᱮᱞ ᱟᱠᱟᱫ ᱠᱚᱣᱟ? ᱦᱚᱸ ᱜᱟᱛᱮ ᱠᱚ, ᱚᱱᱟ ᱫᱚ ᱦᱩᱭᱩᱜ ᱠᱟᱱᱟ ᱮᱧᱡᱮᱞᱳ ᱤᱭᱩᱱᱤᱯᱷᱞᱳᱨᱟ᱾ ᱱᱚᱣᱟ ᱵᱟᱦᱟ ᱫᱚ ᱵᱷᱮᱱᱮᱡᱩᱭᱮᱞᱟ ᱟᱨ ᱠᱚᱞᱚᱢᱵᱤᱭᱟ ᱨᱮᱜᱮ ᱯᱮ ᱧᱮᱞ ᱫᱟᱲᱮᱭᱟᱜᱼᱟ᱾ ᱚᱱᱠᱟ ᱫᱚ ᱵᱟᱝᱟ ᱡᱮ ᱨᱤᱭᱮᱞ ᱜᱤᱫᱽᱨᱟᱹ ᱠᱚ ᱛᱟᱦᱮᱱᱟ, ᱢᱟᱱᱮ ᱵᱟᱦᱟ ᱛᱟᱞᱟᱨᱮ ᱜᱤᱫᱽᱨᱟᱹ ᱢᱮᱱᱟᱭ ᱞᱮᱠᱟ ᱧᱮᱞᱚᱜᱼᱟ᱾ ᱵᱟᱦᱟ ᱞᱮᱠᱟᱜᱮ ᱟᱹᱰᱤ ᱜᱟᱱ ᱱᱮᱪᱩᱨᱟᱞ ᱧᱮᱞ ᱡᱚᱝ ᱞᱟᱹᱜᱤᱫ ᱡᱟᱭᱜᱟ ᱢᱮᱱᱟᱜᱼᱟ᱾ ᱢᱤᱫ ᱫᱷᱟᱣ ᱡᱟᱦᱟᱸᱭ ᱧᱮᱞ ᱟᱠᱟᱫᱼᱟ ᱟᱨ ᱵᱟᱭ ᱦᱤᱲᱤᱧ ᱫᱟᱲᱮᱭᱟᱜᱼᱟ, ᱚᱱᱟ ᱫᱚ ᱦᱩᱭᱩᱜ ᱠᱟᱱᱟ ᱫᱩᱱᱤᱭᱟᱹ ᱨᱮ ᱡᱚᱛᱚ ᱠᱷᱚᱱ ᱩᱥᱩᱞ ᱡᱷᱟᱨᱱᱟ᱾ ᱦᱚᱸ ᱜᱟᱛᱮ ᱠᱚ, ᱮᱧᱡᱮᱞ ᱯᱷᱚᱞ ᱡᱷᱟᱨᱱᱟ᱾ ᱱᱚᱰᱮ 3212 ᱯᱷᱩᱴ ᱪᱮᱛᱟᱱ ᱠᱷᱚᱱ ᱫᱟᱜ ᱞᱤᱸᱜᱤ ᱟᱬᱜᱚᱱ ᱠᱟᱱᱟ᱾ ᱱᱚᱣᱟ ᱥᱩᱨ ᱨᱮᱭᱟᱜ ᱦᱟᱹᱨᱭᱟᱹᱲ ᱵᱩᱨᱩ ᱟᱨ ᱡᱷᱟᱨᱱᱟ ᱫᱟᱜ ᱞᱤᱸᱜᱤ ᱟᱬᱜᱚᱱ ᱨᱮᱭᱟᱜ ᱥᱟᱰᱮ ᱟᱸᱡᱚᱢ ᱛᱮ ᱡᱚᱛᱚ ᱫᱩᱠ ᱦᱤᱲᱤᱧ ᱩᱛᱟᱹᱨᱚᱜᱼᱟ᱾ ᱚᱱᱟ ᱠᱷᱟᱹᱛᱤᱨ ᱛᱮᱜᱮ ᱛᱚ ᱱᱚᱣᱟ ᱫᱤᱥᱚᱢ ᱨᱮᱭᱟᱜ ᱯᱮᱭᱟ ᱡᱟᱭᱜᱟ ᱣᱟᱨᱞᱰ ᱦᱮᱨᱤᱴᱮᱡᱽ ᱥᱟᱭᱤᱴ ᱨᱮ ᱫᱟᱣ ᱮ ᱧᱟᱢ ᱟᱠᱟᱫᱼᱟ᱾ ᱛᱚ ᱚᱱᱟ ᱠᱚᱫᱚ ᱦᱩᱭᱩᱜ ᱠᱟᱱᱟ The Port and City of Coro, University of Caracas R ᱠᱟᱱᱟᱭᱢᱟ national park ᱦᱚᱸ ᱥᱟᱶᱛᱮ ᱢᱮᱱᱟᱜᱼᱟ᱾ ᱱᱚᱣᱟ ᱢᱟ 7.4 ᱢᱤᱞᱤᱭᱚᱱ ᱮᱠᱚᱨ ᱛᱟᱞᱟᱨᱮ ᱢᱮᱱᱟᱜᱼᱟ ᱟᱨ ᱱᱚᱣᱟ ᱨᱮᱭᱟᱜ ᱪᱚᱨᱚᱠ ᱫᱚ ᱢᱚᱪᱟᱛᱮ ᱞᱟᱹᱭ ᱪᱟᱵᱟ ᱫᱚ ᱢᱩᱥᱠᱤᱞ ᱜᱮᱭᱟ᱾ ᱤᱠᱷᱟᱹᱱ ᱜᱟᱛᱮ ᱠᱚ, ᱱᱚᱣᱟ ᱡᱟᱭᱜᱟ ᱧᱮᱞ ᱞᱟᱹᱜᱤᱫ ᱵᱷᱮᱱᱮᱡᱩᱭᱮᱞᱟ ᱪᱟᱞᱟᱜ ᱯᱮ ᱢᱚᱱᱮᱭᱮᱫ ᱠᱷᱟᱱ ᱫᱚ ᱟᱹᱰᱤ ᱦᱩᱸᱥᱤᱭᱟᱹᱨ ᱛᱮ ᱪᱟᱞᱟᱜ ᱦᱩᱭ ᱟᱯᱮᱭᱟ, ᱪᱮᱫᱟᱜ ᱥᱮ ᱱᱚᱰᱮ ᱢᱮᱱᱟᱜ ᱫᱩᱱᱤᱭᱟᱹ ᱨᱮ ᱡᱚᱛᱚ ᱠᱷᱚᱱ ᱠᱷᱟᱛᱟᱨᱱᱟᱠ ᱠᱷᱟᱛᱟᱨᱱᱟᱠ ᱨᱳᱰ᱾ ᱱᱚᱣᱟ ᱨᱳᱰ ᱨᱮ ᱮᱠᱥᱤᱰᱮᱱᱴ ᱟᱛᱮ ᱱᱤᱛᱚᱜ ᱫᱷᱟᱹᱵᱤᱡ ᱛᱮ ᱦᱟᱡᱟᱨ ᱦᱟᱡᱟᱨ ᱦᱚᱲ ᱠᱚ ᱜᱚᱡ ᱪᱟᱵᱟᱭᱮᱱ ᱜᱮᱭᱟ᱾ ᱱᱚᱣᱟ ᱨᱮᱭᱟᱜ ᱠᱟᱨᱚᱱ ᱫᱚ ᱚᱸᱰᱮᱱ ᱠᱚ ᱰᱟᱭᱵᱚᱨ ᱟᱨ ᱴᱨᱟᱯᱷᱤᱠ ᱥᱤᱥᱴᱮᱢ᱾ ᱚᱱᱟ ᱠᱷᱟᱹᱛᱤᱨ ᱛᱮ ᱱᱚᱰᱮ ᱯᱮᱴᱨᱳᱞ 29 ᱴᱟᱠᱟ ᱛᱮ ᱧᱟᱢᱚᱜ ᱨᱮᱦᱚᱸ ᱜᱟᱹᱰᱤ ᱞᱟᱜᱟ ᱦᱚᱲ ᱠᱚ ᱯᱟᱹᱪᱷᱞᱟᱹᱜ ᱟᱨ ᱴᱮᱠᱥᱤ ᱨᱮᱢᱟ ᱦᱚᱲ ᱫᱮᱡᱚᱜ ᱠᱚ ᱵᱚᱨᱚᱜᱼᱟ᱾ ᱱᱚᱣᱟ ᱫᱤᱥᱚᱢ ᱨᱮ ᱡᱚᱛᱚ ᱠᱷᱚᱱ ᱱᱟᱯᱟᱭ ᱱᱤᱭᱚᱢ ᱫᱚ ᱢᱮᱱᱟᱜᱼᱟ ᱱᱚᱰᱮᱱᱟᱜ ᱥᱠᱩᱞ ᱨᱮ᱾ ᱜᱤᱫᱽᱨᱟᱹ ᱛᱤᱱ ᱨᱮ ᱥᱠᱩᱞ ᱥᱮᱱᱚᱜ ᱥᱟᱱᱟ ᱠᱚᱣᱟ ᱩᱱ ᱡᱚᱠᱷᱟᱜ ᱠᱚ ᱪᱟᱞᱟᱣ ᱫᱟᱲᱮᱭᱟᱜᱼᱟ᱾ ᱱᱚᱰᱮᱱᱟᱜ ᱥᱠᱩᱞ ᱨᱮᱫᱚ ᱯᱮᱭᱟ ᱯᱮᱭᱟ ᱥᱤᱯᱴ ᱪᱟᱹᱞᱩᱜᱼᱟ, ᱥᱮᱛᱟᱜ, ᱛᱤᱠᱤᱱ, ᱛᱟᱨᱟᱥᱤᱧ᱾ ᱱᱚᱰᱮᱱᱤᱡ ᱥᱚᱨᱠᱟᱨᱟᱜ ᱩᱭᱦᱟᱹᱨ ᱫᱚ ᱯᱟᱲᱦᱟᱜ ᱞᱟᱹᱠᱛᱤ ᱠᱟᱱᱟ, ᱛᱤᱱ ᱡᱚᱠᱷᱟᱜ ᱠᱚ ᱚᱞᱚᱜᱼᱟ ᱚᱱᱟ ᱥᱚᱢᱚᱭ ᱫᱚ ᱵᱟᱝᱟ᱾ ᱜᱟᱛᱮ ᱠᱚ, ᱱᱚᱣᱟ ᱫᱤᱥᱚᱢ ᱨᱮᱫᱚ ᱵᱟᱨ ᱯᱨᱚᱠᱟᱨ ᱢᱳᱥᱚᱢ ᱜᱮᱯᱮ ᱧᱮᱞ ᱫᱟᱲᱮᱭᱟᱜᱼᱟ, ᱥᱤᱛᱩᱝ ᱟᱨ ᱨᱟᱵᱟᱝ᱾ ᱚᱠᱟ ᱫᱷᱟᱣ ᱠᱚᱪᱚᱝ ᱵᱚᱨᱥᱚ ᱥᱟᱨᱟᱭ ᱥᱤᱛᱩᱝᱟ ᱟᱨ ᱱᱚᱰᱮᱱᱟᱜ ᱛᱟᱯᱚᱢᱟᱛᱨᱟ ᱫᱚ 28 ᱠᱷᱚᱱᱟᱜ 30 ᱰᱤᱜᱽᱨᱤ ᱥᱮᱞᱥᱤᱭᱟᱥ ᱫᱷᱟᱹᱵᱤᱡ ᱜᱮ ᱛᱟᱦᱮᱱᱟ᱾ ᱜᱟᱛᱮ ᱠᱚ, ᱟᱯᱮ ᱯᱮ ᱵᱟᱲᱟᱭᱟ ᱯᱟᱞᱮ ᱥᱟᱣᱫᱤ ᱟᱨᱚᱵ, ᱫᱩᱵᱟᱭ, ᱠᱟᱛᱟᱨ, ᱤᱨᱟᱱ ᱠᱚᱨᱮ ᱜᱮ ᱵᱤᱥᱛᱤ ᱫᱚ ᱯᱮᱴᱨᱳᱞ ᱰᱤᱡᱮᱞ ᱧᱟᱢᱚᱜᱼᱟ᱾ ᱤᱠᱷᱟᱹᱱ ᱵᱟᱝᱟ᱾ ᱫᱩᱱᱤᱭᱟᱹ ᱨᱮᱭᱟᱜ ᱡᱚᱛᱚ ᱠᱷᱚᱱ ᱰᱷᱮᱨ ᱠᱨᱩᱰ ᱚᱭᱮᱞ ᱫᱚ ᱵᱷᱮᱱᱮᱡᱩᱭᱮᱞᱟ ᱫᱤᱥᱚᱢ ᱨᱮ ᱢᱮᱱᱟᱜᱼᱟ᱾ ᱚᱱᱟᱛᱮ ᱵᱷᱮᱱᱮᱡᱩᱭᱮᱞᱟ ᱱᱚᱢᱵᱚᱨ 1 ᱥᱩᱱᱩᱢ ᱮᱠᱥᱯᱳᱨᱴᱚᱨ ᱠᱟᱱᱟᱭ᱾ ᱩᱱᱟᱹᱜ ᱥᱚᱢᱯᱚᱛᱤ ᱛᱟᱦᱮᱸ ᱟᱛᱮ ᱨᱮᱦᱚᱸ ᱵᱷᱮᱱᱮᱡᱩᱭᱮᱞᱟ ᱠᱟᱸᱜᱟᱲᱚᱜ ᱨᱮᱭᱟᱜ ᱠᱷᱚᱵᱚᱨ ᱜᱚᱴᱟ ᱥᱮᱸᱜᱮᱞ ᱞᱮᱠᱟ ᱯᱟᱥᱱᱟᱜ ᱠᱟᱱᱟ᱾ ᱡᱤᱰᱤᱯᱤ ᱨᱮᱦᱚᱸ ᱟᱹᱰᱤ ᱞᱟᱛᱟᱨ ᱮ ᱧᱩᱨ ᱟᱠᱟᱱᱟ᱾ 2023 ᱨᱮ 211.926 ᱵᱤᱞᱤᱭᱚᱱ ᱰᱚᱞᱟᱨ ᱛᱟᱦᱮᱸ ᱠᱟᱱᱟ ᱟᱨ 2024 ᱨᱮ 102.32 ᱵᱤᱞᱤᱭᱚᱱ ᱰᱚᱞᱟᱨ ᱮᱱᱟ, ᱟᱨᱦᱚᱸ 150 ᱵᱤᱞᱤᱭᱚᱱ ᱩᱫᱷᱟᱹᱨ ᱨᱮ ᱢᱮᱱᱟᱭᱟ᱾ ᱱᱚᱣᱟ ᱨᱮᱭᱟᱜ ᱢᱟᱨᱟᱝ ᱠᱟᱨᱚᱱ ᱫᱚ ᱦᱩᱭᱩᱜ ᱠᱟᱱᱟ ᱱᱚᱰᱮᱱᱟᱜ ᱠᱚᱨᱚᱯᱥᱚᱱ, ᱡᱟᱦᱟᱸ ᱪᱮ ᱵᱷᱨᱚᱥᱴᱟᱪᱟᱨ᱾ ᱱᱚᱣᱟ ᱠᱷᱟᱹᱛᱤᱨ ᱛᱮ ᱱᱚᱣᱟ ᱫᱤᱥᱚᱢ ᱵᱷᱤᱛᱨᱤ ᱵᱷᱤᱛᱨᱤ ᱛᱮ ᱯᱷᱚᱯᱨᱟᱭᱮᱜᱼᱟ ᱢᱮᱱ ᱞᱮᱠᱷᱟᱱ ᱪᱷᱚᱲᱟᱜᱼᱟ᱾ ᱱᱚᱰᱮ ᱡᱚᱛᱚ ᱜᱚᱵᱷᱢᱮᱱᱴ ᱯᱨᱟᱭᱵᱷᱮᱴ ᱚᱯᱷᱤᱥ ᱨᱮ ᱯᱩᱭᱥᱟᱹ ᱡᱟᱹᱯᱩᱫ ᱪᱟᱹᱞᱩᱜᱼᱟ᱾ ᱤᱠᱷᱟᱹᱱ ᱱᱚᱰᱮᱱᱤᱡ ᱥᱚᱨᱠᱟᱨ ᱱᱚᱣᱟ ᱠᱚ ᱢᱩᱪᱟᱹᱫ ᱞᱟᱹᱜᱤᱫ ᱦᱚᱸ ᱟᱹᱰᱤ ᱠᱩᱨᱩᱢᱩᱴᱩᱭ ᱪᱷᱩᱴᱟᱹᱣ ᱟᱠᱟᱱᱟ᱾ ᱱᱚᱣᱟ ᱪᱷᱟᱰᱟ ᱠᱟᱛᱮ ᱟᱨ ᱢᱤᱫᱴᱟᱝ ᱨᱮᱸᱜᱮᱡᱚᱜ ᱨᱮᱭᱟᱜ ᱠᱟᱨᱚᱱ ᱫᱚ ᱦᱩᱭᱩᱜ ᱠᱟᱱᱟ ᱯᱨᱚᱰᱚᱠᱥᱚᱱ ᱨᱮ ᱠᱚᱢ᱾ ᱪᱟᱞᱟᱣᱮᱱ ᱫᱤᱱ ᱠᱚᱨᱮ ᱵᱚ ᱧᱮᱞ ᱠᱷᱟᱱ ᱥᱩᱱᱩᱢ ᱪᱷᱟᱰᱟ ᱠᱟᱛᱮ ᱮᱴᱟᱜᱟᱜ ᱪᱮᱫ ᱦᱚᱸ ᱵᱟᱭ ᱩᱛᱯᱟᱫᱚᱱ ᱟᱠᱟᱱᱟ᱾ ᱱᱚᱣᱟ ᱫᱤᱥᱚᱢ ᱨᱮᱱ ᱦᱚᱲᱟᱜ ᱟᱹᱰᱤᱜᱟᱱ ᱦᱟᱞᱚᱛ ᱠᱷᱟᱨᱟᱯ ᱟᱠᱟᱱᱟ᱾ ᱜᱚᱴᱟ ᱫᱤᱱ ᱠᱟᱹᱢᱤᱭᱟᱛᱮ ᱨᱮᱦᱚᱸ ᱜᱚᱴᱟ ᱫᱤᱱᱟᱜ ᱡᱚᱢ ᱵᱟᱠᱚ ᱦᱩᱭᱩᱜ ᱠᱟᱱᱟ᱾ ᱟᱨ ᱱᱚᱣᱟ ᱫᱤᱥᱚᱢ ᱨᱮ ᱠᱟᱹᱢᱤ ᱧᱟᱢ ᱞᱟᱹᱜᱤᱫ ᱦᱚᱸ ᱟᱹᱰᱤ ᱡᱳᱨ ᱠᱚ ᱢᱩᱥᱠᱤᱞᱚᱜ ᱠᱟᱱᱟ᱾ ᱱᱚᱰᱮ ᱩᱛᱯᱟᱫᱚᱱ ᱠᱚᱢᱚᱜ ᱠᱟᱱ ᱠᱷᱟᱹᱛᱤᱨ ᱛᱮ ᱵᱮᱨᱳᱡᱽᱜᱟᱨ ᱟᱨ ᱡᱤᱱᱤᱥ ᱨᱮᱭᱟᱜ ᱫᱟᱢ ᱰᱷᱮᱨᱚᱜ ᱠᱟᱱᱟ᱾ ᱯᱮᱴᱨᱳᱞ ᱪᱷᱟᱰᱟ ᱠᱟᱛᱮ ᱡᱚᱛᱚᱣᱟᱜ ᱫᱟᱢ ᱰᱷᱮᱨ ᱜᱮᱭᱟ᱾ ᱵᱷᱮᱱᱮᱡᱩᱭᱮᱞᱟ ᱨᱮᱢᱟ ᱧᱮᱞ ᱡᱚᱝ ᱞᱟᱹᱜᱤᱫ ᱟᱹᱰᱤ ᱜᱟᱱ ᱡᱟᱭᱜᱟ ᱜᱮ ᱢᱮᱱᱟᱜᱼᱟ᱾ ᱢᱟᱨᱟᱝ ᱢᱟᱨᱟᱝ ᱵᱩᱨᱩ, ᱡᱷᱟᱨᱱᱟ, ᱫᱚᱨᱭᱟ, ᱜᱷᱟᱥ ᱢᱚᱭᱫᱟᱱ ᱟᱨ ᱢᱚᱨᱩᱵᱷᱩᱢᱤ ᱠᱚᱦᱚᱸ ᱢᱮᱱᱟᱜᱼᱟ᱾ ᱮᱱᱛᱮ ᱨᱮᱦᱚᱸ ᱵᱟᱹᱧ ᱢᱮᱛᱟ ᱯᱮᱭᱟ ᱫᱟᱬᱟᱱ ᱚᱸᱰᱮ ᱪᱟᱞᱟᱜ ᱯᱮ, ᱪᱮᱫᱟᱜ ᱥᱮ ᱚᱸᱰᱮ ᱴᱟᱠᱟ ᱯᱩᱭᱥᱟᱹ ᱨᱮᱭᱟᱜ ᱚᱵᱷᱟᱵᱽ ᱟᱹᱰᱤ ᱡᱳᱨ ᱪᱟᱹᱞᱩ ᱟᱠᱟᱱᱟ᱾ ᱚᱱᱟ ᱠᱷᱟᱹᱛᱤᱨ ᱛᱮ ᱫᱤᱱ ᱫᱤᱱ ᱛᱮ ᱠᱨᱟᱭᱤᱢ ᱟᱹᱰᱤ ᱡᱳᱨ ᱰᱷᱮᱨᱚᱜ ᱠᱟᱱᱟ, ᱡᱟᱦᱟᱸ ᱪᱮ ᱴᱩᱨᱤᱥᱴ ᱞᱟᱹᱜᱤᱫ ᱵᱷᱟᱹᱜᱤ ᱵᱟᱝᱟ᱾ ᱛᱤᱱᱟᱹᱜ ᱫᱤᱱ ᱢᱟᱲᱟᱝ ᱢᱤᱫᱴᱟᱝ ᱨᱤᱯᱳᱨᱴ ᱨᱮ ᱵᱟᱰᱟᱭ ᱟᱠᱟᱱᱟ, ᱵᱷᱮᱱᱮᱡᱩᱭᱮᱞᱟ ᱫᱩᱱᱤᱭᱟᱹ ᱨᱮᱭᱟᱜ ᱡᱚᱛᱚ ᱠᱷᱚᱱ ᱟᱱᱥᱮᱯᱷ ᱫᱤᱥᱚᱢ ᱠᱷᱚᱱᱟᱜ ᱢᱤᱫᱴᱟᱝ ᱫᱤᱥᱚᱢ ᱠᱟᱱᱟ᱾ ᱱᱚᱣᱟ ᱫᱤᱥᱚᱢ ᱨᱮᱫᱚ ᱦᱚᱲᱟᱜ ᱡᱤᱵᱚᱱ ᱨᱮᱭᱟᱜ ᱫᱟᱢ ᱫᱚ ᱪᱮᱫ ᱦᱚᱸ ᱵᱟᱹᱱᱩᱜᱼᱟ᱾ ᱚᱱᱟᱛᱮ ᱱᱚᱰᱮ ᱥᱟᱫᱷᱟᱨᱚᱱ ᱠᱟᱛᱷᱟ ᱨᱮᱦᱚᱸ ᱡᱤᱵᱚᱱ ᱠᱚ ᱤᱫᱤ ᱫᱟᱲᱮᱭᱟᱜᱼᱟ᱾ ᱜᱟᱛᱮ ᱠᱚ, ᱪᱚᱞᱚ ᱵᱚ ᱛᱚᱵᱮ ᱱᱚᱰᱮᱱᱟᱜ ᱡᱚᱢ ᱧᱩ ᱡᱤᱱᱤᱥ ᱠᱚ ᱵᱚ ᱧᱮᱞ ᱧᱚᱜᱟ᱾ ᱱᱚᱰᱮ ᱢᱚᱱᱮ ᱡᱤᱣᱤ ᱨᱟᱲᱮᱡᱚᱜ ᱞᱮᱠᱟᱱ ᱧᱩᱣᱟᱜ ᱢᱮᱱᱟᱜᱼᱟ᱾ ᱚᱱᱟ ᱫᱚ ᱦᱩᱭᱩᱜ ᱠᱟᱱᱟ ᱪᱷᱤᱪᱷᱟ ᱟᱱᱰᱤᱨᱟ᱾ ᱜᱟᱛᱮ ᱠᱚ, ᱱᱚᱣᱟ ᱢᱟ ᱚᱱᱠᱟ ᱢᱟ ᱪᱟᱣᱞᱮ ᱛᱮ ᱵᱮᱱᱟᱣ ᱠᱚᱜᱼᱟ ᱠᱚ ᱞᱟᱹᱭᱟ, ᱤᱠᱷᱟᱹᱱ ᱱᱚᱣᱟ ᱢᱤᱫ ᱫᱷᱟᱣ ᱡᱟᱦᱟᱸᱭ ᱧᱩ ᱟᱠᱟᱫᱼᱟ ᱪᱮ, ᱱᱚᱣᱟ ᱨᱮᱭᱟᱜ ᱥᱤᱵᱤᱞ ᱫᱚ ᱛᱤᱥ ᱦᱚᱸ ᱵᱟᱭ ᱦᱤᱲᱤᱧᱟ᱾ ᱟᱨ ᱱᱚᱣᱟ ᱟᱹᱰᱤ ᱠᱚᱢ ᱫᱟᱢ ᱛᱮ ᱧᱟᱢᱚᱜᱼᱟ᱾ ᱤᱠᱷᱟᱹᱱ ᱱᱚᱣᱟ ᱥᱟᱶᱛᱮ ᱵᱚᱨᱜᱚᱨ ᱦᱚᱸ ᱡᱩᱫᱤ ᱡᱚᱢ ᱥᱟᱱᱟ ᱯᱮ ᱠᱷᱟᱱ ᱟᱯᱮᱭᱟᱜ ᱯᱚᱠᱮᱴ ᱯᱮ ᱠᱷᱟᱹᱞᱤ ᱫᱟᱲᱮᱭᱟᱜᱼᱟ᱾ ᱪᱮᱫᱟᱜ ᱥᱮ ᱱᱚᱰᱮ ᱢᱤᱫᱴᱟᱝ ᱵᱚᱨᱜᱚᱨ ᱨᱮᱭᱟᱜ ᱫᱟᱢ ᱫᱚ ᱦᱩᱭᱩᱜ ᱠᱟᱱᱟ 400 ᱴᱟᱠᱟ ᱫᱷᱟᱹᱵᱤᱡ᱾ ᱱᱚᱣᱟ ᱪᱷᱟᱰᱟ ᱠᱟᱛᱮ ᱱᱚᱱ ᱵᱷᱮᱡᱽ ᱨᱮᱭᱟᱜ ᱫᱟᱢ ᱫᱚ ᱠᱟᱹᱴᱤᱡ ᱠᱚᱢ ᱧᱚᱜ ᱜᱮᱭᱟ᱾ ᱱᱚᱰᱮ ᱯᱮ ᱧᱟᱢ ᱫᱟᱲᱮᱭᱟᱜᱼᱟ ᱦᱟᱹᱠᱩ ᱠᱷᱚᱱ ᱮᱦᱚᱵ ᱟᱛᱮ ᱥᱩᱠᱨᱤ ᱡᱤᱞ, ᱰᱟᱹᱝᱨᱤ ᱡᱤᱞ ᱫᱷᱟᱹᱵᱤᱡ᱾ ᱵᱷᱮᱱᱮᱡᱩᱭᱮᱞᱟ ᱨᱮᱭᱟᱜ ᱯᱩᱭᱥᱟᱹ ᱨᱮᱭᱟᱜ ᱧᱩᱛᱩᱢ ᱫᱚ ᱦᱩᱭᱩᱜ ᱠᱟᱱᱟ ᱵᱷᱮᱱᱮᱡᱩᱭᱮᱞᱟᱱ ᱵᱚᱞᱤᱵᱷᱟᱨ᱾ ᱱᱚᱣᱟ ᱫᱤᱥᱚᱢ ᱪᱟᱞᱟᱜ ᱫᱚ ᱮᱠᱥᱯᱮᱱᱥᱤᱵᱷ ᱦᱩᱭ ᱫᱟᱲᱮᱭᱟᱜᱼᱟ, ᱜᱟᱛᱮ ᱠᱚ, ᱵᱷᱮᱱᱮᱡᱩᱭᱮᱞᱟ ᱠᱚ ᱚᱠᱚᱭ ᱠᱚᱯᱮ ᱪᱟᱞᱟᱣ ᱠᱟᱱᱟ ᱟᱨ ᱚᱠᱚᱭ ᱠᱚ ᱪᱟᱞᱟᱜ ᱥᱟᱱᱟᱭᱮᱫ ᱯᱮ ᱠᱷᱟᱱ, ᱱᱚᱣᱟ ᱵᱷᱤᱰᱤᱭᱳ ᱨᱮ ᱞᱟᱭᱤᱠ ᱧᱚᱜ ᱛᱟᱨᱟ ᱠᱟᱜ ᱯᱮ᱾ ᱟᱨ ᱛᱮᱦᱮᱧ ᱫᱚ ᱛᱟᱵᱚ ᱥᱟᱵᱥᱠᱨᱟᱭᱤᱵ ᱪᱷᱤᱸᱰᱟᱹᱣ ᱠᱟᱜ ᱯᱮ᱾ ᱢᱟ ᱛᱚᱵᱮ ᱛᱮᱦᱮᱧᱟᱜ ᱵᱷᱤᱰᱤᱭᱳ ᱨᱮᱫᱚ ᱤᱱᱠᱟᱹ ᱜᱮ, ᱧᱟᱯᱟᱢ ᱟᱵᱚ ᱟᱨ ᱢᱤᱫᱴᱟᱝ ᱵᱷᱤᱰᱤᱭᱳ ᱨᱮ᱾